ᱳᱭᱮᱥᱴ ᱵᱮᱝᱜᱚᱞ ᱯᱚᱱᱚᱛ ᱯᱩᱨᱵᱚ ᱢᱮᱫᱽᱱᱤᱯᱩᱨ ᱦᱚᱱᱚᱛ ᱱᱚᱱᱫᱚᱠᱩᱢᱟᱨ ᱠᱷᱟᱸᱪᱤ ᱨᱮᱭᱟᱜ ᱟᱹᱰᱤ ᱜᱚᱴᱟᱝ ᱫᱚᱠᱟᱱ ᱨᱮ ᱥᱮᱸᱜᱮᱞ ᱫᱷᱚᱨᱟᱣ ᱞᱮᱱᱟ᱾ ᱟᱨ ᱦᱚᱲ ᱠᱚᱣᱟᱜ ᱠᱟᱛᱷᱟ ᱨᱮ ᱵᱟᱰᱟᱭᱚᱜᱚᱜ ᱠᱟᱱᱟ ᱡᱮ ᱥᱮᱸᱜᱮᱞ ᱫᱚ ᱜᱮᱥ ᱥᱤᱞᱤᱱᱰᱟᱨ ᱵᱞᱟᱥᱴ ᱠᱟᱛᱮ ᱫᱷᱚᱨᱟᱣ ᱟᱠᱟᱱᱟ᱾ ᱟᱨ ᱵᱟᱰᱟᱭᱚᱜ ᱠᱟᱱᱟ ᱡᱮ ᱚᱱᱟ ᱥᱮᱸᱜᱮᱞ ᱫᱚ ᱧᱤᱫᱟᱹ 8 ᱵᱟᱡᱟᱜ ᱚᱠᱛᱚ ᱫᱷᱚᱨᱟᱣ ᱞᱮᱱᱟ᱾ ᱟᱨ ᱥᱮᱸᱜᱮᱞ ᱫᱷᱚᱨᱟᱣ ᱨᱮᱭᱟᱜ ᱠᱟᱛᱷᱟ ᱯᱷᱟᱭᱟᱨ ᱵᱨᱤᱜᱮᱰ ᱨᱮᱱ ᱦᱚᱲ ᱠᱚ ᱵᱟᱰᱟᱭ ᱧᱟᱢ ᱟᱠᱟᱫ ᱠᱷᱟᱱ ᱜᱮ ᱥᱚᱸᱜᱮ ᱥᱚᱸᱜᱮ ᱛᱮ ᱵᱟᱨᱭᱟ ᱜᱟᱹᱰᱤ ᱟᱹᱜᱩ ᱠᱟᱛᱮ ᱠᱚ ᱥᱮᱴᱮᱨ ᱞᱮᱱ ᱛᱟᱦᱮᱸᱫ ᱟᱨ ᱥᱮᱸᱜᱮᱞ ᱠᱚ ᱤᱬᱤᱡ ᱞᱮᱫᱟ᱾ ᱚᱱᱟ ᱜᱷᱚᱴᱚᱱ ᱴᱷᱟᱶ ᱨᱮ ᱯᱩᱞᱤᱥ ᱦᱚᱸᱠᱚ ᱥᱮᱴᱮᱨ ᱞᱮᱱ ᱛᱟᱦᱮᱸᱫ ᱟᱨ ᱫᱚᱠᱟᱱ ᱚᱲᱟᱜ ᱨᱮ ᱥᱮᱸᱜᱮᱞ ᱫᱷᱚᱨᱟᱣ ᱠᱟᱛᱮ ᱛᱤᱱᱟᱹᱜ ᱜᱟᱱ ᱦᱟᱹᱱ ᱦᱩᱭ ᱟᱠᱟᱱᱟ, ᱚᱱᱟ ᱨᱮᱭᱟᱜ ᱠᱷᱚᱡᱽ ᱛᱚᱞᱟᱥ ᱠᱚ ᱦᱟᱛᱟᱣᱮᱫ ᱠᱟᱱᱟ ᱱᱤᱛ ᱫᱚ᱾ ᱳᱭᱮᱥᱴ ᱵᱮᱝᱜᱚᱞ ᱯᱚᱱᱚᱛ ᱟᱞᱤᱯᱩᱨ ᱫᱩᱣᱟᱨ ᱦᱚᱱᱚᱛ ᱨᱮ ᱢᱚᱦᱟᱠᱟᱞ ᱢᱚᱱᱫᱤᱨ ᱢᱮᱱᱟᱜ ᱟᱠᱟᱫᱟ᱾ ᱟᱨ ᱚᱱᱟ ᱢᱚᱦᱟᱠᱟᱞ ᱢᱚᱱᱫᱤᱨ ᱨᱮ ᱯᱩᱡᱟᱹ ᱮᱢ ᱪᱟᱞᱟᱣ ᱠᱟᱛᱮᱫ ᱜᱮ ᱠᱤᱪᱷᱩ ᱜᱟᱱ ᱦᱚᱲ ᱠᱚ ᱟᱴᱚᱠ ᱟᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ ᱡᱮ ᱩᱱᱠᱩ ᱦᱚᱲ ᱫᱚ ᱯᱩᱡᱟᱹ ᱮᱢ ᱠᱟᱛᱮᱫ ᱥᱤᱸᱜᱮ ᱢᱟᱦᱟ ᱦᱤᱞᱳᱜ ᱨᱩᱣᱟᱹᱲ ᱨᱮᱭᱟᱜ ᱠᱟᱛᱷᱟ ᱛᱟᱦᱮᱸ ᱠᱟᱱ ᱛᱟᱠᱚᱣᱟ, ᱢᱮᱱᱠᱷᱟᱱ ᱩᱱᱠᱩ ᱦᱚᱲ ᱫᱚ ᱵᱟᱝ ᱠᱚ ᱨᱩᱣᱟᱹᱲ ᱞᱮᱱᱟ᱾ ᱵᱟᱰᱟᱭᱚᱜ ᱠᱟᱱᱟ ᱡᱮ ᱯᱩᱡᱟᱹ ᱮᱢ ᱪᱟᱞᱟᱣ ᱦᱚᱲ ᱫᱚ ᱫᱟᱜ ᱡᱟᱹᱲᱤ ᱠᱷᱟᱹᱛᱤᱨ ᱠᱚ ᱟᱴᱚᱠ ᱟᱠᱟᱱᱟ᱾ ᱟᱨ ᱩᱱᱠᱩ ᱦᱚᱲ ᱩᱫᱽᱫᱷᱟᱹᱨ ᱟᱹᱜᱩ ᱠᱚ ᱞᱟᱹᱜᱤᱫ ᱛᱮ ᱱᱤᱛ ᱟᱞᱤᱯᱩᱨ ᱫᱩᱣᱟᱨ ᱨᱮᱱ ᱯᱨᱚᱥᱟᱥᱚᱱ ᱦᱚᱸᱠᱚ ᱪᱷᱩᱴᱟᱹᱣ ᱟᱠᱟᱱᱟ᱾ ᱵᱩᱨᱩ ᱫᱷᱟᱨᱮ ᱨᱮᱭᱟᱜ ᱢᱚᱱᱫᱤᱨ ᱨᱮ ᱯᱩᱡᱟᱹ ᱮᱢ ᱪᱟᱞᱟᱣ ᱠᱟᱛᱮ ᱠᱤᱪᱷᱩ ᱜᱟᱱ ᱦᱚᱲ ᱠᱚ ᱟᱴᱚᱠ ᱟᱠᱟᱱᱟ᱾ ᱱᱚᱣᱟ ᱜᱷᱚᱴᱚᱱ ᱫᱚ ᱦᱩᱭ ᱟᱠᱟᱱᱟ ᱳᱭᱮᱥᱴ ᱵᱮᱝᱜᱚᱞ ᱯᱚᱱᱚᱛ ᱟᱞᱤᱯᱩᱨ ᱫᱩᱣᱟᱨ ᱦᱚᱱᱚᱛ ᱨᱮᱭᱟᱜ ᱡᱚᱭᱚᱱᱛᱤ ᱢᱚᱦᱟᱠᱟᱞ ᱢᱚᱱᱫᱤᱨ ᱴᱚᱴᱷᱟ ᱨᱮ᱾ ᱵᱟᱰᱟᱭᱚᱜ ᱠᱟᱱᱟ, ᱩᱱᱠᱩ ᱮᱭᱟᱭ ᱜᱚᱴᱟᱝ ᱠᱚᱲᱟ ᱫᱚ ᱟᱞᱤᱯᱩᱨ ᱫᱩᱣᱟᱨ ᱨᱮᱱ ᱠᱟᱱᱟ ᱠᱚ ᱟᱨ ᱧᱩᱦᱩᱢ ᱢᱟᱦᱟ ᱦᱤᱞᱳᱜ ᱟᱹᱭᱩᱵ ᱵᱮᱲᱟ ᱥᱮᱫ ᱯᱩᱡᱟᱹ ᱮᱢ ᱠᱚ ᱪᱟᱞᱟᱣ ᱞᱮᱱᱟ᱾ ᱩᱱᱠᱩ ᱫᱚ ᱥᱤᱸᱜᱮ ᱢᱟᱦᱟ ᱦᱤᱞᱳᱜ ᱥᱮᱛᱟᱜ ᱵᱮᱲᱟ ᱥᱮᱫ ᱠᱚ ᱨᱩᱣᱟᱹᱲ ᱠᱚᱜᱼᱟ᱾ ᱵᱟᱰᱟᱭᱚᱜ ᱠᱟᱱᱟ, ᱥᱤᱸᱜᱮ ᱢᱟᱦᱟ ᱦᱤᱞᱳᱜ ᱥᱮᱛᱟᱜ ᱵᱮᱲᱟ ᱠᱷᱚᱱ ᱜᱮ ᱚᱱᱟ ᱴᱚᱴᱷᱟ ᱨᱮᱫᱚ ᱟᱹᱰᱤ ᱛᱮᱫ ᱜᱮ ᱫᱟᱜ ᱮ ᱡᱟᱹᱲᱤᱭᱮᱫ ᱠᱟᱱᱟ᱾ ᱚᱱᱟ ᱠᱷᱟᱹᱛᱤᱨ ᱛᱮ ᱵᱟᱝᱢᱟ ᱦᱚᱲ ᱫᱚ ᱦᱟᱱᱛᱮ ᱱᱟᱛᱮ ᱵᱟᱝ ᱠᱚ ᱪᱟᱞᱟᱣ ᱫᱟᱲᱮᱭᱟᱜ ᱠᱟᱱᱟ᱾ ᱱᱩᱱᱟᱹᱜ ᱫᱤᱱ ᱦᱩᱭᱮᱱ ᱨᱮᱦᱚᱸ ᱩᱱᱠᱩ ᱦᱚᱲ ᱫᱚ ᱵᱟᱝ ᱠᱚ ᱨᱩᱣᱟᱹᱲ ᱦᱮᱡ ᱟᱠᱟᱱᱟ ᱟᱨ ᱱᱤᱛ ᱫᱚ ᱡᱳᱜᱟᱡᱳᱜᱽ ᱦᱚᱸ ᱴᱷᱤᱠ ᱴᱷᱟᱠ ᱵᱟᱝ ᱦᱩᱭᱩᱜ ᱠᱟᱱ ᱛᱟᱠᱚᱣᱟ᱾ ᱚᱱᱟᱛᱮ ᱟᱛᱳ ᱴᱚᱞᱟ ᱨᱮᱱ ᱦᱚᱲ ᱫᱚ ᱟᱹᱰᱤ ᱪᱤᱱᱛᱟᱹ ᱨᱮᱜᱮ ᱢᱮᱱᱟᱜ ᱟᱠᱟᱫ ᱠᱚᱣᱟ᱾ ᱥᱤᱸᱜᱮ ᱢᱟᱦᱟ ᱦᱤᱞᱳᱜ ᱠᱷᱚᱱ ᱫᱟᱜ ᱮ ᱡᱟᱹᱲᱤᱭᱮᱫ ᱠᱟᱱᱟ, ᱢᱤᱫ ᱞᱮᱛᱟᱲ ᱜᱮ ᱵᱟᱝᱢᱟ ᱫᱟᱜᱮᱫ ᱠᱟᱱ ᱜᱮᱭᱟᱭ᱾ ᱚᱱᱟᱛᱮ ᱵᱩᱨᱩ ᱫᱷᱟᱥᱱᱟ ᱠᱚ ᱫᱷᱟᱥᱟᱜ ᱠᱟᱱᱟ ᱟᱨ ᱦᱩᱰᱤᱧ ᱦᱩᱰᱤᱧ ᱡᱟᱦᱟᱸ ᱜᱟᱰᱟ ᱠᱚ ᱢᱮᱱᱟᱜ ᱟᱠᱟᱫᱟ, ᱚᱱᱟ ᱨᱮᱦᱚᱸ ᱫᱟᱜ ᱫᱚ ᱟᱹᱰᱤ ᱡᱳᱨ ᱛᱮ ᱟᱹᱛᱩᱜ ᱠᱟᱱᱟ᱾ ᱟᱛᱳ ᱴᱚᱞᱟ ᱨᱮᱱ ᱦᱚᱲ ᱫᱚ ᱩᱱᱠᱩ ᱯᱩᱡᱟᱹ ᱪᱟᱞᱟᱣ ᱦᱚᱲᱟᱜ ᱠᱟᱛᱷᱟ ᱯᱨᱚᱥᱟᱥᱚᱱ ᱨᱮᱱ ᱦᱚᱲ ᱠᱚ ᱵᱟᱰᱟᱭ ᱦᱚᱪᱚ ᱠᱮᱫ ᱠᱚ ᱠᱷᱟᱱ ᱩᱱᱠᱩ ᱦᱚᱸ ᱦᱚᱨᱚᱵᱚᱨᱚ ᱠᱟᱹᱢᱤ ᱨᱮᱠᱚ ᱪᱷᱩᱴᱟᱹᱣ ᱟᱠᱟᱱᱟ᱾ ᱫᱟᱜ ᱡᱟᱹᱯᱩᱫ ᱫᱤᱱ ᱨᱮᱦᱚᱸ ᱥᱮ ᱫᱟᱜ ᱮ ᱡᱟᱹᱲᱤᱭᱮᱫ ᱠᱟᱱ ᱨᱮᱦᱚᱸ, ᱩᱱᱠᱩ ᱯᱨᱚᱥᱟᱥᱚᱱ ᱨᱮᱱ ᱦᱚᱲ ᱫᱚ ᱡᱟᱦᱟᱸᱭ ᱯᱩᱡᱟᱹ ᱪᱟᱞᱟᱣ ᱟᱠᱟᱱ ᱦᱚᱲ, ᱩᱱᱠᱩ ᱪᱤᱠᱟᱹ ᱛᱮᱠᱚ ᱩᱫᱽᱫᱷᱟᱹᱨ ᱠᱚᱣᱟ, ᱚᱱᱟ ᱨᱮᱭᱟᱜ ᱠᱟᱹᱢᱤ ᱦᱚᱨᱟ ᱨᱮ ᱪᱷᱩᱴᱟᱹᱣ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱠᱩ ᱯᱨᱚᱥᱟᱥᱚᱱ ᱨᱮᱱ ᱦᱚᱲ ᱫᱚ ᱱᱤᱛ ᱦᱚᱸ ᱩᱱᱠᱩ ᱦᱚᱲ ᱴᱷᱮᱱ ᱵᱟᱝ ᱠᱚ ᱥᱮᱴᱮᱨ ᱫᱟᱲᱮ ᱟᱠᱟᱣᱫᱟ᱾ ᱪᱮᱫ ᱞᱮᱠᱟᱨᱮ ᱩᱱᱠᱩ ᱦᱚᱲ ᱥᱟᱶ ᱡᱳᱜᱟᱡᱳᱜᱽ ᱦᱩᱭᱩᱜᱼᱟ, ᱪᱤᱠᱟᱛᱮ ᱩᱱᱠᱩ ᱦᱚᱲ ᱠᱚ ᱩᱫᱽᱫᱷᱟᱹᱨ ᱟᱹᱜᱩ ᱠᱚᱣᱟ, ᱚᱱᱟ ᱠᱩᱨᱩᱢᱩᱴᱩ ᱨᱮᱜᱮ ᱢᱮᱱᱟᱜ ᱠᱚᱣᱟ ᱯᱨᱚᱥᱟᱥᱚᱱ ᱨᱮᱱ ᱦᱚᱲ ᱫᱚ᱾ ᱟᱞᱤᱯᱩᱨ ᱫᱩᱣᱟᱨ ᱠᱷᱚᱱ ᱚᱱᱤᱥᱟ ᱯᱚᱫᱽᱫᱟᱨᱟᱜ ᱨᱤᱯᱳᱨᱴ, ᱴᱨᱟᱭᱤᱵᱽ ᱴᱤᱵᱷᱤ᱾